ᱠᱟᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱱᱤᱛᱚᱜ ᱫᱚ ᱠᱟᱹᱡ ᱚᱱᱟ ᱱᱟᱥᱛᱟ ᱵᱟᱲᱟᱭᱮᱱᱟᱹᱧ ᱟᱨ ᱱᱤᱛᱚᱜ ᱚᱸᱰᱮ ᱵᱟᱹᱵᱩ ᱥᱟᱞᱟᱜ ᱚᱱᱮ ᱦᱮᱱᱟᱭᱟ ᱚᱸᱰᱮ, ᱩᱱᱤ ᱥᱟᱞᱟᱜ ᱠᱟᱹᱡ ᱠᱷᱮᱞ ᱧᱚᱜ ᱠᱟᱹᱱᱟᱹᱧ ᱛᱟᱦᱮᱸᱫ᱾ ᱚᱱᱮ ᱚᱱᱟ ᱠᱟᱹᱠᱤ ᱠᱚ ᱩᱢ ᱵᱟᱲᱟᱜ ᱠᱟᱱ ᱫᱚ, ᱤᱱᱟᱹ ᱛᱮᱜᱮ ᱩᱱᱤ ᱠᱟᱹᱡ ᱵᱷᱩᱞᱟᱹᱣ ᱦᱟᱛᱟᱲ, ᱢᱟᱢᱤᱱ ᱫᱚ ᱵᱷᱩᱞᱟᱹᱣ ᱦᱟᱛᱟᱲᱮ ᱠᱟᱱᱟ, ᱤᱧ ᱦᱚᱸ ᱚᱸᱰᱮ ᱛᱟᱦᱮᱸ ᱞᱮᱱᱟᱹᱧ᱾ ᱟᱨ ᱱᱩᱠᱤᱱ ᱛᱟᱦᱮᱸ ᱠᱟᱹᱡ ᱡᱚᱢᱟᱜ ᱟᱹᱜᱩ ᱞᱮᱫ ᱠᱤᱱ, ᱵᱤᱥᱠᱩᱴ ᱦᱟᱹᱴᱤᱧ ᱦᱚᱸ ᱦᱟᱹᱴᱤᱧ ᱟᱫᱮ ᱠᱤᱱ᱾ ᱦᱟᱹᱴᱤᱧ ᱟᱫᱮ ᱠᱤᱱ᱾ ᱦᱳᱭ ᱛᱚ, ᱦᱟᱹᱴᱤᱧ ᱟᱫᱮ ᱠᱤᱱ᱾ ᱛᱚ ᱤᱧ ᱜᱮ ᱛᱟᱦᱮᱱ ᱚᱱᱟ ᱠᱟᱹᱡ ᱠᱤᱨᱤᱧ ᱵᱤᱥᱠᱩᱴ ᱛᱟᱦᱮᱸ ᱞᱮᱱ ᱫᱚ, ᱚᱱᱟ ᱤᱧᱟᱹᱜ ᱛᱤ ᱨᱮ ᱤᱭᱟᱹ ᱠᱟᱛᱮᱫ ᱮᱢᱟᱫ ᱫᱤᱧᱟᱹ ᱛᱟᱦᱮᱸᱫ᱾ ᱟᱨ ᱱᱩᱭ ᱯᱩᱨᱟᱹ ᱯᱷᱳᱱ ᱜᱮ ᱩᱭᱩᱝ ᱜᱮ᱾ ᱦᱮᱸ? ᱪᱮᱫ ᱠᱟᱱᱟ? ᱳᱭ᱾ ᱚᱠᱚᱭ, ᱚᱠᱚᱭ? ᱪᱮᱫ ᱞᱮᱠᱟ ᱠᱚ ᱠᱚᱢᱟ? ᱮᱭ᱾ ᱛᱚ ᱛᱟᱵᱚᱱ ᱱᱤᱛᱚᱜ ᱱᱚᱛᱮ ᱦᱮᱡ ᱟᱠᱟᱱᱟ ᱠᱷᱮᱛ ᱥᱮᱫ᱾ ᱱᱤᱛᱚᱜ 4:30 ᱦᱩᱭᱩᱜ ᱠᱟᱱᱟ ᱟᱨ ᱚᱱᱟ ᱞᱩᱜᱽᱲᱤ ᱟᱬᱜᱚ ᱦᱮᱡ ᱟᱠᱟᱱᱟᱹᱧ ᱱᱟᱦᱟᱜ᱾ ᱮᱱᱟᱱ ᱛᱟᱦᱮᱸ ᱩᱱᱤ ᱵᱟᱹᱵᱩ ᱥᱟᱞᱟᱜ ᱠᱷᱮᱞ ᱠᱷᱮᱞ ᱛᱩᱞᱩᱡ ᱚᱱᱟ ᱠᱟᱹᱡ ᱦᱚᱞᱟᱱᱟᱜ ᱞᱟᱸᱜᱟ ᱠᱚ ᱛᱟᱦᱮᱸ ᱧᱚᱜ ᱞᱮᱱ ᱜᱮᱫᱚ, ᱛᱚ ᱚᱱᱟᱜᱮ ᱡᱟᱹᱯᱤᱫ ᱧᱚᱜ ᱠᱮᱫᱟᱹᱧ ᱟᱨ ᱱᱤᱛᱚᱜ ᱮᱱᱟ ᱵᱮᱨᱮᱫ ᱟᱠᱟᱱᱟᱹᱧ᱾ ᱢᱟᱹᱢᱤ ᱦᱚᱸ ᱱᱚᱝᱠᱟ ᱡᱟᱹᱯᱤᱫ ᱧᱚᱜ ᱟᱠᱟᱱ, ᱱᱤᱛᱚᱜ ᱦᱚᱸ ᱡᱟᱹᱯᱤᱫ ᱟᱠᱟᱱ ᱵᱟᱝ ᱵᱮᱨᱮᱫ ᱟᱠᱟᱱᱟᱭ᱾ ᱤᱧ ᱛᱮᱜᱮ ᱱᱟᱦᱟᱜ ᱱᱤᱛᱚᱜ ᱦᱟᱹᱨ ᱜᱚᱫ ᱟᱬᱜᱚ ᱠᱚᱣᱟᱹᱧ, ᱵᱟᱠᱷᱟᱱ ᱟᱨ ᱛᱟᱭᱱᱚᱢ ᱛᱮ ᱱᱟᱦᱟᱜ ᱢᱮᱱᱟ ᱱᱟᱦᱟᱜ ᱩᱱᱠᱩ᱾ ᱟᱨ ᱥᱚᱧᱡᱚᱭ ᱚᱱᱟ ᱥᱠᱩᱞ ᱠᱷᱚᱱ ᱵᱟᱝ ᱦᱮᱡ ᱟᱠᱟᱱᱟ ᱱᱤᱛᱚᱜ ᱦᱟᱹᱵᱤᱡ ᱛᱮᱦᱮᱧ ᱫᱚ᱾ ᱚᱱᱟ ᱦᱩᱭᱩᱜ ᱠᱟᱱ ᱛᱟᱦᱮᱸᱫ ᱡᱮ ᱥᱯᱳᱨᱴ ᱛᱟᱭ, ᱛᱮᱦᱮᱧ ᱫᱚ ᱵᱮᱜᱽ ᱦᱚᱸ ᱵᱟᱝ ᱤᱫᱤ ᱟᱠᱟᱫᱟᱭ᱾ ᱚᱸᱰᱮ ᱜᱮ ᱱᱟᱦᱟᱜ ᱯᱟᱞᱮᱱ ᱡᱚᱢ ᱧᱩᱭᱟᱠᱚ ᱱᱟᱦᱟᱜ᱾ ᱚᱱᱟ ᱠᱚ ᱛᱮᱭᱟᱨ ᱟᱠᱟᱫ ᱫᱚᱠᱚ ᱱᱟᱦᱟᱜ ᱛᱟᱦᱮᱸᱫ ᱴᱮᱱᱴ ᱞᱮᱠᱟ᱾ ᱚᱠᱚᱭ ᱵᱟᱦᱨᱮ ᱥᱠᱩᱞ ᱫᱚ ᱵᱟᱝ ᱠᱟᱱᱟ, ᱚᱠᱚᱭ ᱠᱚ ᱵᱷᱟᱜᱽ ᱦᱟᱛᱟᱣ ᱠᱚ ᱚᱱᱟᱨᱮ, ᱩᱱᱠᱩ ᱞᱟᱹᱜᱤᱫ ᱫᱚ ᱛᱮᱭᱟᱨ ᱟᱠᱚᱣᱟ ᱠᱚ ᱱᱟᱦᱟᱜ ᱡᱚᱢᱟᱜ ᱠᱚ, ᱫᱟᱠᱟ ᱠᱚ, ᱚᱱᱟ ᱯᱩᱲᱤ ᱠᱚ ᱪᱮᱫ ᱠᱚ ᱛᱮᱭᱟᱨ ᱟᱠᱚᱣᱟ ᱠᱚ᱾ ᱠᱩᱞᱤᱭᱮᱵᱚᱱ ᱪᱮᱫ ᱠᱚ ᱛᱮᱭᱟᱨ ᱟᱠᱚᱣᱟ ᱠᱚ ᱛᱟᱦᱮᱸᱫ᱾ ᱟᱫᱚ ᱯᱷᱳᱱ ᱟᱭ ᱱᱟᱦᱟᱜ, ᱛᱚ ᱩᱱ ᱡᱚᱠᱷᱚᱱ ᱪᱟᱞᱟᱣ ᱠᱟᱛᱮ ᱟᱹᱜᱩ ᱦᱩᱭᱩᱜᱼᱟ᱾ ᱦᱚᱞᱟ ᱛᱟᱦᱮᱱ ᱤᱱᱟᱹᱜ ᱚᱱᱟ ᱦᱟᱱᱛᱮ ᱥᱮᱱ ᱞᱮᱱᱟᱞᱮ ᱛᱟᱦᱮᱸᱫ ᱯᱩᱲᱥᱩᱲᱤ ᱠᱚ, ᱚᱱᱟ ᱯᱚᱨᱮ ᱦᱮᱡ ᱠᱟᱛᱮᱫ ᱛᱟᱦᱮᱸᱫ ᱰᱟᱭᱨᱮᱠᱴ ᱦᱟᱸᱰᱮ ᱥᱮᱱ ᱜᱚᱫ ᱮᱱᱟᱞᱮ ᱛᱟᱦᱮᱸᱫ ᱵᱚᱞ ᱮᱱᱮᱡ ᱧᱮᱞ᱾ ᱚᱱᱟ ᱥᱚᱠᱛᱚ ᱞᱟᱸᱜᱟᱭᱮᱱᱟ ᱛᱚ ᱚᱱᱟ ᱞᱟᱹᱜᱤᱫ ᱱᱤᱛᱚᱜ ᱡᱟᱹᱯᱤᱫ ᱠᱮᱫ ᱫᱚᱧ, ᱚᱱᱟᱛᱮ ᱠᱟᱹᱡ ᱚᱱᱟ ᱞᱟᱸᱜᱟ ᱠᱚ ᱠᱟᱹᱡ ᱪᱟᱵᱟ ᱧᱚᱜ ᱮᱱᱟ᱾ ᱱᱤᱛᱚᱜ ᱠᱟᱹᱡ ᱴᱷᱤᱠ ᱧᱚᱜ ᱵᱩᱡᱷᱟᱹᱜ ᱠᱟᱱᱟ, ᱵᱟᱠᱷᱟᱱ ᱫᱚ ᱚᱱᱟ ᱥᱚᱠᱛᱚ ᱡᱟᱹᱯᱤᱫ ᱥᱟᱱᱟ ᱠᱟᱱᱟ ᱟᱨ ᱞᱟᱸᱜᱟ ᱜᱮ ᱵᱩᱡᱷᱟᱹᱜ ᱠᱟᱱᱟ ᱛᱟᱦᱮᱸᱫ᱾ ᱛᱚᱵᱮ ᱱᱤᱛᱚᱜ ᱚᱱᱟ ᱞᱩᱜᱽᱲᱤ ᱠᱚ ᱟᱬᱜᱚ ᱤᱫᱤᱭᱟᱵᱚ ᱞᱟᱛᱟᱨ ᱟᱨ ᱪᱟᱞᱟᱜ ᱟᱵᱚ᱾ ᱠᱟᱹᱡ ᱜᱮᱭᱟ ᱱᱟᱦᱟᱜ ᱛᱮᱦᱮᱧ ᱫᱚ ᱞᱩᱜᱽᱲᱤ ᱠᱚᱦᱚᱸ᱾ ᱵᱟᱝ ᱡᱟᱹᱯᱤᱫ ᱟᱠᱟᱱ? ᱤᱧ ᱨᱮᱠᱚᱨᱰᱤᱝ ᱠᱟᱱᱟ, ᱪᱮᱫ ᱞᱮᱠᱟ ᱡᱟᱹᱯᱤᱫ ᱟᱠᱟᱱᱟ ᱯᱷᱳᱱ ᱚᱱᱠᱟ ᱥᱟᱵ ᱠᱟᱛᱮ᱾ ᱤᱧ ᱫᱚ ᱵᱟᱹᱧ ᱡᱟᱹᱯᱤᱫᱟ᱾ ᱥᱟᱺᱜᱤᱧ ᱵᱟᱭ ᱯᱷᱳᱱ ᱟᱠᱟᱫ? ᱯᱷᱳᱱ ᱵᱟᱲᱟᱭ ᱢᱮᱥᱮ, ᱚᱠᱚᱭᱟᱜ ᱛᱮ? ᱚᱠᱚᱭᱟᱜ ᱛᱮ ᱯᱷᱳᱱ ᱵᱟᱲᱟ ᱟᱢ ᱫᱚᱭ ᱛᱟᱦᱮᱸᱫ? ᱩᱱᱠᱩ ᱥᱮᱱ ᱟᱠᱟᱱᱟ ᱠᱚ ᱪᱮ ᱵᱟᱝ? ᱦᱳᱭ ᱛᱚ, ᱵᱤᱰᱟᱹᱣ ᱢᱮᱥᱮ᱾ ᱩᱱᱤ ᱫᱚ ᱡᱟᱦᱟᱸᱭᱟᱜ ᱛᱮᱜᱮ ᱯᱷᱳᱱᱟᱭ ᱛᱟᱦᱮᱱᱟ, ᱡᱮ ᱵᱟᱦᱨᱮ ᱠᱚᱨᱮ ᱛᱟᱦᱮᱱ ᱠᱷᱟᱱ ᱠᱚ᱾ ᱩᱛᱩ ᱠᱚ ᱠᱤᱨᱤᱧ ᱟᱹᱜᱩᱭᱟ, ᱛᱤᱨᱮ ᱪᱮᱫ ᱟᱹᱜᱩ ᱡᱚᱜ᱾ ᱦᱳᱭ, ᱦᱳᱭ, ᱴᱷᱮᱡ ᱟᱸᱜᱚᱜ ᱠᱟᱹᱱᱟᱹᱧ, ᱚᱱᱟ ᱠᱚ ᱨᱮᱸᱜᱮᱡ ᱠᱟᱱᱟ ᱪᱮ? ᱦᱮᱸ, ᱪᱮᱫ? ᱦᱳᱭ, ᱡᱟᱹᱯᱤᱫ᱾ ᱡᱟᱹᱯᱤᱫ ᱞᱮᱠᱷᱟᱱ ᱧᱤᱫᱟᱹ ᱫᱚ ᱡᱟᱹᱯᱤᱫᱟ᱾ ᱛᱚ ᱛᱟᱵᱚᱱ ᱱᱤᱛᱚᱜ ᱱᱟᱜ 6 ᱥᱟᱰᱮ ᱠᱟᱱᱟ᱾ ᱱᱤᱛᱚᱜ ᱪᱟᱞᱟᱣ ᱦᱩᱭᱩᱜ ᱠᱟᱱᱟ ᱥᱚᱧᱡᱚᱭ ᱟᱹᱜᱩ ᱟᱨ ᱠᱟᱹᱡ ᱚᱱᱟ ᱩᱛᱩ ᱠᱚ ᱠᱤᱨᱤᱧ ᱟᱹᱜᱩ ᱱᱟᱦᱟᱜ᱾ ᱧᱩᱛ ᱟᱠᱟᱱᱟ, ᱠᱩᱞᱦᱤ ᱨᱮ ᱦᱤᱱᱟᱹᱧᱟ᱾ ᱪᱮᱫ ᱞᱮᱠᱟ ᱯᱩᱨᱟᱹ ᱦᱟᱱᱛᱮ ᱛᱟᱭᱱᱚᱢ ᱫᱚ ᱯᱩᱨᱟᱹ ᱧᱩᱛ ᱜᱮ ᱧᱮᱞᱚᱜ ᱠᱟᱱᱟ᱾ ᱫᱚ ᱟᱯᱮ ᱥᱮᱱ ᱞᱮᱱ ᱜᱮᱵᱚᱱ ᱦᱟᱸᱜ ᱥᱚᱧᱡᱚᱭ ᱟᱹᱜᱩ ᱛᱚᱨᱟ ᱟᱨ ᱩᱛᱩ ᱠᱚ ᱠᱤᱨᱤᱧ᱾ ᱞᱚᱜᱚᱱ ᱫᱷᱟᱨᱟ ᱦᱤᱡᱩᱜ ᱦᱩᱭᱩᱜᱼᱟ ᱟᱨ ᱤᱥᱤᱱ ᱫᱚᱵᱚᱱ ᱦᱟᱸᱜ ᱩᱛᱩ ᱠᱚ᱾ ᱛᱟᱯᱮ ᱥᱮᱱ ᱞᱮᱱ ᱜᱤᱧ᱾ ᱛᱚ ᱛᱟᱵᱚᱱ ᱱᱤᱛᱚᱜ ᱥᱮᱴᱮᱨ ᱮᱱᱟ ᱚᱲᱟᱜ᱾ ᱥᱚᱧᱡᱚᱭ ᱟᱹᱜᱩ ᱠᱮᱫᱮᱭᱟ᱾ ᱱᱤᱛᱚᱜ ᱛᱤᱱᱟᱹᱜ 7 ᱥᱟᱰᱮᱭᱮᱱᱟ᱾ 1 ᱜᱷᱚᱱᱴᱟ ᱠᱷᱚᱱ ᱰᱷᱮᱨ ᱜᱮ ᱠᱟᱹᱡ ᱞᱟᱜᱟᱣ ᱞᱮᱱᱟ ᱥᱟᱢᱟᱱ ᱠᱚ ᱠᱤᱨᱤᱧ ᱛᱮ᱾ ᱱᱩᱭ ᱫᱚ ᱵᱟᱹᱵᱩ ᱱᱚᱰᱮ ᱦᱮᱵᱤ ᱠᱟᱫᱮᱭᱟ ᱵᱤᱴᱤ᱾ ᱵᱟᱹᱵᱩ, ᱚᱠᱚᱭ ᱴᱷᱮᱱ ᱦᱮᱵᱤ ᱠᱟᱱᱟ? ᱠᱟᱹᱱᱤ ᱵᱤᱴᱤ ᱴᱷᱮᱱ᱾ ᱚᱠᱚᱭ ᱴᱷᱮᱱ ᱦᱮᱵᱤ ᱠᱟᱱᱟ? ᱞᱟᱸᱫᱟᱭᱮᱭᱟ᱾ ᱛᱤᱱᱟᱹᱜ ᱜᱷᱟᱹᱲᱤᱡ ᱦᱮᱵᱤᱭᱮᱱᱟ? ᱵᱟᱝ ᱨᱟᱜᱟᱭ ᱪᱮ ᱰᱷᱮᱨ? ᱜᱩᱸᱜᱩᱫ ᱠᱟᱱᱟ᱾ ᱜᱩᱸᱜᱩᱫ ᱫᱚ ᱪᱮᱫ? ᱦᱮᱵᱤᱭᱮᱱᱟᱭ ᱟᱨ ᱱᱚᱰᱮ ᱱᱚᱝᱠᱟᱭᱮᱱᱟ, ᱱᱚᱝᱠᱟ᱾ ᱦᱮᱸ, ᱱᱩᱭ ᱫᱚ ᱱᱚᱝᱠᱟ ᱜᱮᱭᱟ᱾ ᱟᱨ ᱚᱱᱛᱮ ᱨᱮ ᱢᱮᱱᱟᱜ ᱠᱤᱱᱟ, ᱤᱧ ᱧᱮᱞᱤᱧ ᱠᱟᱱ ᱠᱷᱟᱱ ᱞᱟᱸᱫᱟᱭᱮᱫᱼᱟ ᱠᱚ᱾ ᱚᱲᱟᱜ᱾ ᱱᱚᱱᱚᱭ ᱫᱚ ᱨᱮᱱᱟᱜ ᱥᱚᱧᱡᱚᱭ ᱠᱩᱞᱤᱭᱟ ᱵᱟ ᱪᱮᱫ ᱠᱚ ᱪᱮᱠᱟ ᱠᱮᱫᱟ ᱯᱮ? आज क्या हुआ था तुम लोग का? स्पोर्ट। नहीं, तुम लोग का तो नहीं हुआ ना? बच्चा लोग का। तो क्या वो लोग 6 बजे तक हो रहा था वो लोग का? हट, वहाँ पर कोई भी वो नहीं था। चला गया जो। हाँ, तो चला गया और वहाँ पर क्या खाना सब बना था, वो लोग भी नहीं था। वो लोग आए, हम लोग खा रहे जो उधर, उधर गए थे। ᱱᱩᱠᱩ ᱚᱱᱛᱮ ᱨᱮ ᱛᱟᱦᱮᱸ ᱞᱮᱱᱟ ᱠᱚ, ᱜᱳᱞ ᱪᱚᱠᱠᱚᱨ ᱨᱮ᱾ ᱯᱷᱳᱱ ᱞᱮᱫᱮ᱾ ᱜᱳᱞ ᱪᱚᱠᱠᱚᱨ ᱠᱷᱚᱱ ᱟᱢᱟᱜ ᱨᱮ? ᱦᱳᱭ᱾ ᱟᱨ ᱢᱮᱛᱟᱭ ᱢᱮ ᱱᱟᱦᱟᱜ, ᱵᱟᱭ ᱨᱟᱠᱟᱵᱮᱜᱼᱟ᱾ क्या सब खिलाया तुम लोग को? खिलाया झील सब। तो बोलो, ᱤᱧ ᱫᱚ ᱵᱟᱲᱟᱭᱟᱹᱧ ᱪᱮ ᱚᱱᱟ ᱪᱮᱫ ᱠᱚ? खाना सब। ᱢᱮᱫ ᱤᱫᱤ ᱢᱮ᱾ रसगुल्ला सब। हो गया। बस इतना ही। पूरी भी नहीं। पूरी सब्जी। देखा, पूरी तो नहीं बोला। सब बताओ, क्या क्या सब खाया थोड़ा। गया, इतना ही। सब्जी। क्या सब्जी था? वो सब्जी क्या, आलू, फूलगोभी। मटर। तुम लोग का क्या काम था वहाँ पर? वो सब चुनना, वो सब लाना, रिबन सब पकड़ना, सब। कौन कौन था? और वहाँ पर गोल चक्कर में सुंदर लोग भी था या चला गया लोग? चला गया लोग। ᱛᱚ ᱛᱟᱵᱚᱱ ᱱᱤᱛᱚᱜ ᱚᱱᱟ ᱚᱱᱮ ᱥᱮᱱ ᱞᱮᱱ ᱫᱚᱞᱤᱧ ᱚᱸᱰᱮ ᱠᱟᱹᱡ ᱟᱸᱡᱚᱢ ᱧᱚᱜ ᱮᱱᱟᱹᱧ ᱛᱟᱦᱮᱸᱫ᱾ ᱛᱚ ᱚᱱᱟ ᱱᱟᱦᱟᱜ ᱱᱤᱛᱚᱜ ᱱᱟᱦᱟᱜ ᱚᱱᱟ ᱡᱷᱤᱞᱤᱯ ᱡᱷᱩᱞᱩᱯ ᱞᱮᱠᱟ ᱦᱮᱡ ᱜᱚᱫᱚᱜᱼᱟ ᱱᱟᱦᱟᱜ᱾ ᱟᱯᱮ ᱚᱱᱟ ᱯᱚᱡᱽ ᱫᱟᱲᱮᱭᱟᱜ ᱠᱷᱟᱱ ᱯᱮ ᱴᱷᱤᱠ ᱜᱮᱭᱟ ᱱᱟᱦᱟᱜ, ᱧᱮᱞ ᱯᱮ ᱛᱤᱱᱟᱹᱜ ᱳᱡᱚᱱᱚᱜ ᱠᱟᱹᱱᱟᱹᱧ᱾ ᱚᱱᱟ ᱟᱹᱰᱤ ᱠᱟᱹᱡ ᱞᱟᱡᱟᱜ ᱠᱟᱹᱱᱟᱹᱧ ᱚᱱᱟ ᱢᱮᱱ, ᱚᱱᱟ ᱞᱟᱹᱜᱤᱫ ᱱᱟᱦᱟᱜ ᱵᱟᱹᱧ ᱢᱮᱱᱮᱜᱼᱟ ᱱᱟᱦᱟᱜ ᱢᱮᱱ ᱫᱚ ᱱᱟᱦᱟᱜ᱾ ᱛᱚ ᱱᱚᱝᱠᱟ ᱡᱷᱤᱞᱤᱯ ᱡᱷᱩᱞᱩᱯ ᱦᱮᱡ ᱜᱚᱫᱚᱜᱼᱟ ᱱᱟᱦᱟᱜ ᱱᱤᱛᱚᱜ ᱱᱟᱦᱟᱜ᱾ ᱛᱚ ᱧᱮᱞ ᱠᱟᱜ ᱜᱮ ᱠᱷᱟᱱ ᱯᱮ ᱱᱟᱦᱟᱜ ᱞᱟᱹᱭᱟᱹᱧ ᱯᱮ, ᱚᱱᱟ ᱧᱮᱞ ᱫᱟᱲᱮᱭᱟᱜ ᱯᱮ ᱪᱮ ᱵᱟᱝ ᱜᱮ, ᱵᱟᱠᱷᱟᱱ ᱱᱟᱦᱟᱜ ᱠᱚᱢᱮᱱᱴ ᱨᱮ ᱠᱚᱢᱮᱱᱴ ᱠᱟᱜ ᱯᱮ ᱛᱤᱱᱟᱹᱜ ᱧᱮᱞ ᱠᱮᱜᱼᱟ ᱯᱮ᱾ ᱛᱚ ᱚᱱᱟᱜᱮ ᱛᱟᱦᱮᱸᱫ ᱧᱮᱞ ᱫᱟᱲᱮᱭᱟᱜ, ᱧᱮᱞ ᱚᱠᱚᱭ? ᱢᱟᱢᱤ ᱦᱚᱸ ᱱᱟᱜ ᱵᱟᱹᱧ ᱢᱮᱱ ᱠᱟᱫᱮᱭᱟ, ᱢᱟᱢᱤ ᱢᱮᱱ ᱠᱟᱫᱮᱭᱟ ᱡᱮ ᱚᱱᱟ ᱤᱭᱟᱹ ᱫᱟᱲᱮᱭᱟᱜ ᱠᱟᱱᱟ, ᱯᱚᱡᱽ ᱫᱟᱲᱮᱭᱟᱜ ᱠᱟᱱᱟ, ᱤᱱᱟᱹ ᱨᱮᱜᱮ ᱱᱟᱜ ᱴᱟᱭᱤᱢ ᱨᱮ ᱧᱮᱞ ᱫᱟᱲᱮᱭᱟᱜᱼᱟᱭ ᱱᱟᱜ᱾ ᱱᱤᱛᱚᱜ ᱟᱯᱮ ᱱᱟᱜ ᱩᱛᱩ ᱞᱟᱹᱜᱤᱫ ᱮ᱾ ᱟᱢ ᱩᱛᱩᱭ ᱞᱟᱹᱜᱤᱫ? ᱟᱢ ᱩᱛᱩᱭ ᱞᱟᱹᱜᱤᱫ? ᱤᱧ ᱩᱛᱩᱭᱟᱹᱧ? ᱪᱮᱫ ᱞᱟᱹᱜᱤᱫ? ᱟᱢ ᱮᱠᱫᱚᱢ ᱤᱧ ᱟᱞᱟᱜᱽ ᱨᱮ ᱩᱛᱩᱭ, ᱮᱱᱠᱷᱟᱱ ᱟᱞᱟᱜᱽ ᱨᱮ ᱪᱮᱫ ᱮᱢ ᱩᱛᱩᱭᱟ? ᱢᱤᱫ ᱨᱮᱜᱮ ᱩᱛᱩᱭ ᱢᱮ, ᱡᱚᱛᱚ ᱜᱮ ᱩᱛᱩᱭ ᱢᱮ᱾ ᱤᱧ ᱦᱚᱸ ᱩᱛᱩ ᱢᱤᱛᱟᱹᱧ ᱠᱟᱱᱟ, ᱡᱤᱞ ᱠᱚ ᱠᱟᱹᱡ ᱚᱱᱟ ᱜᱮᱫ ᱟᱠᱟᱫ ᱢᱟᱨᱟᱝ ᱢᱟᱨᱟᱝ᱾ ᱡᱚᱛᱚ ᱜᱮᱫ ᱦᱩᱭᱩᱜᱼᱟ ᱥᱮ? ᱜᱤᱫᱽᱨᱟᱹ ᱤᱭᱟᱹ ᱦᱚᱪᱚ ᱠᱟᱫᱮ ᱫᱚᱠᱚ᱾ ᱩᱱᱤ ᱢᱟᱨᱟᱝ ᱢᱟᱨᱟᱝ ᱜᱮᱫ ᱟᱠᱟᱫ᱾ ᱛᱚᱵᱮ ᱱᱤᱛᱚᱜ ᱚᱱᱟ ᱠᱟᱹᱡ ᱩᱛᱩ ᱠᱚ ᱵᱟᱲᱟ ᱦᱩᱭᱩᱜᱼᱟ ᱱᱟᱦᱟᱜ᱾ ᱦᱚᱯᱚᱱᱤᱧ ᱢᱮᱛᱟᱭᱟ᱾ ᱱᱤᱛᱚᱜ ᱚᱱᱟ 9:30 ᱦᱩᱭᱩᱜ ᱠᱟᱱᱟ ᱱᱟᱦᱟᱜ, ᱟᱨ ᱩᱛᱩ ᱠᱚ ᱛᱮᱭᱟᱨ ᱦᱩᱭ ᱠᱮᱜᱼᱟᱹᱧ᱾ ᱱᱤᱛᱚᱜ ᱤᱧ ᱱᱚᱜᱼᱚᱭ ᱛᱚᱨᱟ ᱫᱟᱠᱟ ᱟᱹᱜᱩ ᱟᱠᱟᱫ, ᱱᱚᱜᱼᱚᱭ ᱛᱚᱨᱟ ᱤᱧ ᱩᱛᱩ ᱟᱠᱟᱱ ᱛᱮᱦᱮᱧ, ᱧᱮᱞ ᱯᱮ ᱪᱮᱫ ᱞᱮᱠᱟ ᱩᱛᱩ ᱟᱠᱟᱫ᱾ ᱩᱛᱩ ᱠᱟᱱᱟ ᱪᱮ? ᱡᱤᱞ ᱩᱛᱩ, ᱚᱱᱟ ᱢᱟᱢᱤ ᱱᱟᱦᱟᱜ ᱱᱚᱣᱟ ᱫᱚ ᱫᱟᱹᱞ ᱩᱛᱩ ᱟᱠᱟᱱᱟ, ᱱᱚᱣᱟ ᱫᱚ ᱫᱟᱠᱟ ᱱᱟᱦᱟᱜ᱾ ᱛᱚ ᱡᱚᱢᱮᱜᱼᱟ ᱵᱚᱱ ᱱᱟᱦᱟᱜ ᱱᱤᱛᱚᱜ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚᱱ᱾ ᱛᱚ ᱤᱧ ᱟᱯᱮ ᱥᱮᱫ ᱠᱷᱚᱱ ᱡᱚᱛᱚ ᱵᱟᱝᱜᱮ ᱤᱱᱟᱹ ᱦᱚᱨᱚ ᱵᱚᱨᱚᱜ ᱠᱟᱹᱱᱟᱹᱧ᱾ ᱛᱚᱵᱮ ᱱᱟᱦᱟᱜ ᱛᱮᱦᱮᱧᱟᱜ ᱵᱞᱚᱜ ᱠᱚ ᱠᱟᱹᱡ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱠᱟᱜ ᱯᱮ᱾ ᱛᱚ ᱤᱧ ᱟᱯᱮ ᱥᱮᱫ ᱠᱷᱚᱱ ᱡᱚᱛᱚ ᱦᱚᱲ ᱠᱚ ᱵᱤᱫᱟᱹᱭ ᱦᱟᱛᱟᱣᱟᱹᱧ᱾ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾